ᱡᱚᱦᱟᱨ᱾ ᱤᱧ ᱜᱮ ᱥᱩᱨᱡᱚ ᱥᱤᱝ ᱵᱮᱥᱨᱟ, ᱡᱷᱟᱲᱠᱷᱚᱸᱰ ᱯᱚᱱᱚᱛ ᱠᱷᱚᱱᱤᱧ ᱱᱮᱦᱚᱨ ᱮᱫᱟ᱾ ᱟᱵᱚ ᱥᱟᱱᱟᱢ ᱫᱤᱥᱚᱢ ᱦᱚᱲ ᱵᱚᱱ ᱵᱟᱲᱟᱭᱟ, ᱵᱷᱟᱨᱚᱛ ᱫᱤᱥᱚᱢ ᱨᱮᱭᱟᱜ ᱡᱟᱦᱟᱸ ᱥᱚᱝᱵᱤᱫᱷᱟᱱ ᱨᱮᱭᱟᱜ ᱡᱚᱛᱚ ᱠᱷᱚᱱ ᱢᱟᱨᱟᱝ ᱯᱚᱫᱽ, ᱨᱟᱥᱴᱨᱚᱯᱚᱛᱤ ᱯᱚᱫᱽ ᱨᱮᱭᱟᱜ ᱵᱟᱪᱷᱱᱟᱣ ᱫᱟᱨᱟ ᱠᱟᱱᱟ᱾ ᱱᱚᱣᱟ ᱵᱟᱪᱷᱱᱟᱣ ᱨᱮ ᱛᱤᱸᱜᱩ ᱟᱠᱟᱱᱟ ᱠᱤᱱ ᱢᱟᱹᱱᱤᱡ ᱫᱨᱳᱯᱚᱫᱤ ᱢᱩᱨᱢᱩ, ᱡᱟᱦᱟᱸᱭ ᱫᱚ ᱡᱷᱟᱲᱠᱷᱚᱸᱰ ᱯᱚᱱᱚᱛ ᱨᱤᱱ ᱨᱟᱡᱽᱡᱚᱯᱟᱞ, ᱜᱚᱵᱷᱚᱨᱱᱚᱨ ᱮ ᱛᱟᱦᱮᱸ ᱞᱮᱱᱟ, ᱟᱨ ᱱᱤᱛᱚᱝ ᱫᱚ ᱨᱟᱥᱴᱨᱚᱯᱚᱛᱤ ᱞᱟᱹᱜᱤᱫ ᱩᱱᱤ ᱵᱟᱪᱷᱱᱟᱣ ᱞᱟᱹᱜᱤᱫ ᱩᱱᱤᱭᱟᱜ ᱧᱩᱛᱩᱢ ᱯᱨᱚᱥᱛᱟᱵ ᱟᱠᱟᱱᱟ᱾ ᱤᱧᱟᱹᱜ ᱱᱮᱦᱚᱨ ᱫᱚ ᱱᱚᱣᱟ ᱜᱮ ᱡᱮ ᱟᱵᱚ ᱥᱟᱱᱟᱢ ᱠᱚ ᱵᱷᱟᱨᱚᱛ ᱫᱤᱥᱚᱢ ᱨᱮ 20 ᱠᱨᱳᱲ ᱟᱵᱚ ᱢᱟᱹᱱᱢᱤ ᱦᱚᱲ ᱦᱚᱯᱚᱱ ᱢᱮᱱᱟᱜ ᱟᱠᱟᱫ ᱵᱚᱱᱟ, ᱟᱹᱫᱤᱢ ᱠᱚ, ᱟᱨ ᱚᱱᱟ ᱢᱩᱫᱽᱨᱮ ᱥᱟᱱᱛᱟᱲ, ᱞᱟᱲᱠᱟ, ᱢᱟᱦᱞᱮ, ᱢᱩᱰᱟᱹ, ᱜᱳᱸᱰ, ᱵᱷᱤᱞ, ᱜᱟᱨᱳ, ᱠᱷᱟᱹᱥᱤ, ᱢᱤᱱᱟ, ᱱᱟᱱᱟᱱ ᱯᱨᱚᱠᱟᱨ ᱱᱚᱣᱟ ᱡᱟᱹᱛᱤ ᱥᱚᱢᱩᱫᱟᱭ 781, 781, ᱚᱱᱟ ᱠᱚ ᱛᱟᱞᱟᱨᱮ ᱟᱵᱚᱣᱟᱜ ᱞᱳᱠᱥᱚᱵᱷᱟ ᱠᱷᱚᱱ ᱨᱤᱡᱟᱨᱵᱷ ᱥᱤᱴ ᱠᱷᱚᱱ ᱠᱚ ᱫᱟᱲᱮᱜ ᱠᱟᱱᱟ ᱵᱤᱵᱷᱤᱱᱱᱚ ᱨᱟᱡᱽᱱᱤᱛᱤᱠ ᱯᱟᱨᱴᱤ ᱠᱷᱚᱡᱟᱜ᱾ ᱩᱱᱠᱩ ᱫᱚᱠᱚ ᱦᱩᱭᱩᱜ ᱠᱟᱱᱟ ᱮᱢᱯᱤ, 47 ᱮᱢᱯᱤ ᱢᱮᱱᱟᱜ ᱠᱚᱣᱟ, ᱴᱨᱟᱭᱵᱮᱞ ᱮᱢᱯᱤ, ᱟᱨ 28ᱴᱤ ᱨᱟᱡᱽᱡᱚ ᱨᱮ ᱨᱤᱡᱟᱨᱵᱷ ᱥᱤᱴ ᱠᱷᱚᱱ ᱠᱚ ᱫᱟᱲᱮ ᱦᱮᱡ ᱟᱠᱟᱱᱟ ᱠᱚ ᱢᱳᱨ ᱫᱮᱱ 400, 400 ᱠᱷᱚᱡᱟᱜ ᱡᱟᱹᱥᱛᱤ᱾ ᱩᱱᱠᱩ ᱥᱟᱱᱟᱢ ᱴᱷᱮᱱᱤᱧ ᱱᱮᱦᱚᱨ ᱵᱤᱱᱛᱤᱭᱮᱫᱟ ᱡᱮ ᱟᱵᱚ ᱫᱟᱣ ᱵᱚ ᱧᱟᱢ ᱟᱠᱟᱫᱟ ᱵᱷᱟᱨᱚᱛ ᱫᱤᱥᱚᱢ ᱨᱮᱭᱟᱜ ᱯᱷᱩᱨᱜᱟᱹᱞ ᱠᱷᱚᱡᱟᱜ 75 ᱥᱟᱞ ᱛᱟᱭᱚᱢ, ᱟᱨ ᱥᱟᱱᱛᱟᱲ ᱦᱩᱞ ᱦᱩᱭ ᱞᱮᱱᱟ 30 ᱡᱩᱱ 1855᱾ ᱢᱮᱱᱠᱷᱟᱡ ᱚᱱᱟ ᱨᱮᱭᱟᱜ ᱢᱟᱹᱱ ᱟᱨ ᱥᱚᱢᱢᱟᱱ ᱞᱮᱠᱟᱛᱮ ᱟᱵᱚ ᱫᱟᱣ ᱵᱚ ᱧᱟᱢ ᱟᱠᱟᱫᱼᱟ ᱢᱟᱹᱱᱤᱡ ᱫᱨᱳᱯᱚᱫᱤ ᱢᱩᱨᱢᱩ, ᱡᱟᱦᱟᱸᱭ ᱵᱟᱝ ᱟᱵᱚ ᱛᱤᱨᱞᱟᱹ ᱦᱚᱯᱚᱱ, ᱡᱟᱦᱟᱸᱭ ᱥᱟᱱᱛᱟᱲ ᱵᱤᱨᱟᱹᱫ ᱨᱤᱱ, ᱡᱟᱦᱟᱸᱭ ᱡᱷᱟᱲᱠᱷᱚᱸᱰ ᱯᱚᱱᱚᱛ ᱨᱮ ᱡᱟᱦᱟᱸᱭ ᱜᱚᱵᱷᱚᱨᱱᱚᱨ ᱮ ᱛᱟᱦᱮᱸ ᱞᱮᱱᱟ᱾ ᱟᱨ ᱱᱤᱭᱟᱹ ᱫᱷᱟᱣ ᱟᱵᱚᱣᱟᱜ ᱟᱲᱟᱝ, ᱟᱵᱚᱣᱟᱜ ᱨᱚᱲ, ᱟᱵᱚᱣᱟᱜ ᱤᱭᱟᱹ ᱠᱚ, ᱱᱮᱦᱚᱨ ᱵᱤᱱᱛᱤ ᱠᱚ ᱢᱟᱱᱟᱣ ᱵᱟᱛᱟᱣ ᱟᱠᱟᱫᱟ ᱡᱮ ᱵᱟᱝᱢᱟ ᱱᱤᱭᱟᱹ ᱫᱷᱟᱣ ᱯᱳᱭᱞᱳ ᱵᱟᱨ ᱜᱮ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱱᱚᱣᱟ ᱛᱤᱨᱞᱟᱹ ᱦᱚᱯᱚᱱ ᱥᱟᱱᱛᱟᱲ ᱵᱤᱨᱟᱹᱫ ᱨᱮ ᱟᱵᱚ ᱨᱟᱥᱴᱨᱚᱯᱚᱛᱤ᱾ ᱱᱮᱦᱚᱨ ᱠᱚᱣᱟᱹᱧ ᱱᱚᱜᱼᱚᱭ ᱡᱷᱟᱲᱠᱷᱚᱸᱰ ᱢᱩᱠᱛᱤ ᱢᱳᱨᱪᱟ ᱨᱤᱱ ᱦᱮᱢᱚᱱᱛ ᱥᱚᱨᱮᱱ, ᱡᱮ ᱩᱱᱤ ᱦᱚᱸ ᱡᱮᱢᱚᱱ ᱱᱚᱣᱟ ᱱᱤᱥᱣᱟᱨᱛᱷ ᱵᱷᱟᱵᱽᱛᱮ ᱱᱩᱭ ᱵᱷᱳᱴ ᱮᱢ ᱠᱟᱛᱮ ᱠᱚ ᱡᱤᱛᱠᱟᱹᱨᱮ ᱢᱟ, ᱤᱧ ᱥᱟᱨᱦᱟᱣᱮᱭᱟᱹᱧ᱾ ᱦᱮᱸ, ᱱᱚᱵᱤᱱ ᱯᱚᱴᱱᱟᱭᱮᱠ, ᱩᱲᱤᱥᱥᱟ ᱨᱤᱱ ᱪᱤᱯ ᱢᱤᱱᱤᱥᱴᱟᱨ, ᱩᱱᱤ ᱟᱡ ᱮ ᱥᱟᱨᱦᱟᱣ ᱠᱮᱫᱮᱭᱟ ᱟᱨ ᱥᱚᱢᱚᱨᱛᱷᱚᱱᱮ ᱮᱢ ᱠᱮᱫᱮᱭᱟ᱾ ᱚᱱᱠᱟᱜᱮ ᱟᱱᱫᱷᱨᱚ ᱯᱨᱚᱫᱮᱥ ᱨᱮᱱ ᱢᱩᱠᱠᱷᱚᱢᱚᱱᱛᱨᱤ, ᱚᱱᱠᱟᱜᱮ ᱵᱤᱦᱟᱨ ᱨᱤᱱᱤᱡ ᱱᱤᱛᱤᱥ ᱠᱩᱢᱟᱨ, ᱱᱚᱵᱤᱱ ᱯᱚᱴᱱᱟᱭᱚᱠ ᱠᱷᱚᱱ ᱮᱦᱚᱵ ᱠᱟᱛᱮ ᱵᱤᱦᱟᱨ ᱱᱤᱛᱤᱥ ᱠᱩᱢᱟᱨ, ᱢᱟᱭᱟᱵᱚᱛᱤ, ᱱᱩᱠᱩ ᱥᱟᱱᱟᱢ ᱠᱚ ᱱᱚᱣᱟ ᱠᱚ ᱥᱚᱢᱚᱨᱛᱷᱚᱱ ᱠᱚ ᱮᱢ ᱟᱠᱟᱫᱟ᱾ ᱚᱱᱠᱟᱜᱮ ᱡᱷᱟᱲᱠᱷᱚᱸᱰ ᱢᱩᱠᱛᱤ ᱢᱳᱨᱪᱟ ᱦᱚᱸ ᱥᱚᱢᱚᱨᱛᱷᱚᱱ ᱮᱢ ᱠᱟᱛᱮ ᱩᱱᱤ ᱡᱤᱛᱠᱟᱹᱨ ᱠᱟᱛᱮ ᱟᱵᱚᱣᱟᱜ ᱢᱟᱹᱱ ᱥᱚᱢᱢᱟᱱ, ᱟᱹᱫᱤᱵᱟᱹᱥᱤᱭᱟᱜ ᱢᱟᱹᱱ ᱠᱚ ᱵᱟᱲᱦᱟᱣ ᱢᱟ᱾ ᱡᱚᱦᱟᱨ᱾